ᱪᱤᱞᱤᱭᱟ? ᱦᱟᱱᱮ ᱦᱤᱞᱳᱜ ᱯᱚᱨᱚᱠ ᱫᱩᱧ ᱯᱚᱨᱚᱠ ᱞᱮᱫᱮ ᱜᱮᱭᱟ, ᱵᱟᱨ ᱠᱟᱴᱟ ᱯᱩᱥᱤ ᱥᱮ ᱪᱤᱞᱤᱭᱟ? ᱦᱟᱯᱮ ᱥᱮ, ᱟᱹᱰᱤ ᱡᱳᱨ ᱠᱚ ᱠᱷᱟᱯᱟᱭ ᱠᱷᱚᱯᱚᱭᱚᱜ ᱠᱟᱱ ᱠᱤᱱ ᱟᱸᱡᱚᱢᱮᱫ᱾ ᱦᱟᱯᱮ᱾ ᱵᱤᱴᱤ, ᱢᱟᱥᱮ ᱡᱷᱤᱡ ᱞᱮᱯᱮ᱾ ᱵᱤᱴᱤ, ᱵᱤᱴᱤ, ᱡᱷᱤᱡ ᱵᱤᱱ᱾ ᱡᱷᱤᱡᱤᱭᱟ ᱵᱤᱱ ᱥᱮ ᱯᱟᱹᱴᱩ ᱡᱷᱤᱡᱤᱜᱼᱟ ᱱᱚᱛᱮ ᱵᱟᱦᱨᱮ ᱠᱷᱚᱱ? No, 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 no. ᱮ ᱢᱟᱹᱭ, ᱟᱢ ᱫᱚ ᱵᱟᱢ ᱪᱷᱩᱴᱟᱹᱣ ᱠᱟᱱᱛᱮ ᱦᱟᱹᱱᱤ ᱦᱩᱰᱤᱧ ᱮᱢ ᱵᱷᱮᱡᱟᱭᱮ ᱠᱟᱱᱟ᱾ ᱥᱮᱬᱟᱢ ᱦᱟᱨᱟᱭᱮᱱᱟ, ᱮᱱᱛᱮ ᱨᱮᱦᱚᱸ ᱱᱩᱭ ᱦᱩᱰᱤᱧ ᱜᱮ ᱠᱟᱹᱢᱤ ᱫᱚᱢ ᱵᱷᱮᱡᱟᱭᱮ ᱠᱟᱱᱟ᱾ ᱟᱢᱮᱢ ᱪᱷᱩᱴᱟᱹᱣ ᱞᱮᱱᱠᱷᱟᱱ ᱵᱟᱝ ᱜᱟᱱ ᱠᱚᱜᱼᱟ? ᱮ ᱵᱟᱝ, ᱚᱱᱟ ᱠᱟᱛᱷᱟ ᱫᱚ ᱵᱟᱝᱟ᱾ ᱪᱮᱫ ᱚᱱᱟ ᱠᱟᱛᱷᱟ ᱫᱚ ᱵᱟᱝᱟ? ᱪᱟᱞᱟᱜ ᱢᱮ, ᱪᱷᱩᱴᱟᱹᱣ ᱢᱮ, ᱟᱢ ᱪᱷᱩᱴᱟᱹᱣ ᱢᱮ, ᱡᱚᱜ᱾ ᱭᱟ ᱞᱚᱠᱷᱚᱱ᱾ ᱭᱟ, ᱦᱳᱭ ᱭᱟ ᱵᱤᱠᱮ᱾ ᱟᱢ ᱫᱚ ᱱᱚᱣᱟ ᱠᱩᱰᱟᱹᱢ ᱨᱮᱢ ᱫᱩᱲᱩᱵ ᱟᱠᱟᱱᱟ ᱫᱚ ᱵᱟᱝ? ᱭᱟ, ᱦᱳᱭ, ᱠᱩᱰᱟᱹᱢ ᱨᱮ ᱚᱱᱟ ᱯᱷᱤᱞᱢ ᱠᱟᱹᱡ ᱧᱮᱞᱮᱜᱼᱟ᱾ ᱭᱟ, ᱟᱢ ᱴᱷᱮᱱ ᱜᱤᱧ ᱦᱮᱡ ᱞᱮᱱ ᱛᱟᱦᱮᱸᱫ ᱭᱟ᱾ ᱤᱧ ᱴᱷᱮᱱ ᱜᱮᱢ ᱦᱮᱡ ᱞᱮᱱᱟ? ᱦᱳᱭ ᱭᱟ᱾ ᱭᱟ, ᱪᱮᱫ ᱠᱟᱛᱷᱟ? ᱭᱟ, ᱪᱮᱫ ᱠᱟᱛᱷᱟ ᱵᱟ? ᱦᱳᱭ᱾ ᱭᱟ, ᱢᱟᱱᱮ ᱟᱹᱬᱩᱣᱟᱹ ᱥᱮᱱ ᱞᱟᱝ ᱪᱟᱞᱟᱣ ᱧᱚᱜ ᱠᱚᱜᱼᱟ ᱦᱩᱱᱟᱹᱝ᱾ ᱟᱹᱬᱩᱣᱟᱹ ᱥᱮᱱ? ᱦᱳᱭ᱾ ᱪᱮᱫ, ᱫᱷᱩᱞᱟᱹᱴ ᱦᱩᱭᱩᱜ ᱠᱟᱱᱟ ᱥᱮ? ᱭᱟ, ᱫᱷᱩᱞᱟᱹᱴ ᱫᱚ ᱵᱟᱝᱟ᱾ ᱟᱫᱚ? ᱭᱟ, ᱤᱧ ᱢᱤᱫᱴᱟᱝ ᱠᱩᱲᱤ ᱥᱟᱞᱟᱜ ᱤᱧ ᱠᱟᱛᱷᱟ ᱵᱟᱲᱟᱜ ᱠᱟᱱᱟ, ᱩᱱᱤ ᱱᱟᱹᱢᱤ᱾ ᱱᱟᱹᱢᱤ? ᱦᱳᱭ, ᱩᱱᱤ ᱥᱟᱞᱟᱜ ᱤᱧ ᱠᱟᱛᱷᱟ ᱵᱟᱲᱟᱜ ᱠᱟᱱᱟ, ᱟᱫᱚ ᱛᱮᱦᱮᱧ ᱞᱤᱧ ᱨᱚᱯᱚᱲ ᱠᱟᱱᱟ, ᱠᱟᱹᱴᱤᱡ ᱞᱤᱧ ᱧᱮᱯᱮᱞ ᱧᱚᱜᱚᱜᱼᱟ ᱵᱟᱲᱟᱭ ᱠᱮᱜᱼᱟ᱾ ᱛᱮᱦᱮᱧ ᱵᱤᱱ ᱧᱮᱯᱮᱞ ᱧᱚᱜᱚᱜᱼᱟ ᱵᱟ? ᱦᱳᱭ ᱭᱟ᱾ ᱭᱟ, ᱡᱩᱫᱤ ᱧᱮᱯᱮᱞᱚᱜ ᱮᱢ ᱞᱟᱹᱭ ᱠᱟᱣᱫᱮᱭᱟ, ᱭᱟ, ᱟᱫᱚ ᱵᱟᱢ ᱪᱟᱞᱟᱣ ᱞᱮᱱᱟ? ᱭᱟ, ᱪᱟᱞᱟᱣ ᱫᱚ ᱪᱟᱞᱟᱣ ᱜᱮ, ᱮ ᱞᱚᱠᱷᱚᱱ᱾ ᱦᱮᱸ? ᱭᱟ, ᱟᱢ ᱜᱚᱲᱚᱧ ᱤᱫᱤ ᱛᱚᱨᱟ ᱠᱮᱢᱟ, ᱚᱱᱟ ᱠᱷᱟᱹᱛᱤᱨ ᱜᱤᱧ ᱦᱮᱡ ᱟᱠᱟᱱ ᱛᱟᱦᱮᱸᱫ᱾ ᱚ ᱦᱚ, ᱤᱧ ᱜᱚᱲᱚᱢ ᱤᱫᱤᱭᱤᱧᱟ? ᱦᱳᱭ᱾ ᱭᱟ, ᱟᱫᱚ ᱢᱟᱲᱟᱝ ᱨᱮᱢ ᱞᱟᱹᱭᱟᱹᱧᱟ ᱥᱮ᱾ ᱟᱫᱚ ᱪᱮᱫ ᱮᱢ ᱠᱟᱹᱢᱤ ᱛᱮᱭᱟ? ᱚᱠᱚᱭ, ᱤᱧ ᱵᱟ? ᱦᱳᱭ᱾ ᱠᱟᱹᱢᱤ ᱫᱚ ᱯᱷᱟᱸᱠᱟ ᱜᱮ, ᱤᱧ ᱵᱟᱹᱧ ᱠᱟᱹᱢᱤᱭᱟ᱾ ᱦᱳᱭ, ᱱᱚᱰᱮ ᱵᱟᱝᱠᱷᱟᱱ ᱯᱷᱤᱞᱢ ᱧᱮᱞ ᱢᱮ, ᱵᱟᱝᱠᱷᱟᱱ ᱚᱱᱛᱮ ᱨᱮᱦᱚᱸᱢ ᱧᱮᱞ ᱵᱟᱲᱟᱭᱟ᱾ ᱟᱫᱚ ᱠᱟᱹᱴᱤᱡ ᱯᱷᱤᱞᱢ ᱧᱮᱞ ᱥᱟᱶᱛᱮ ᱚᱸᱰᱮ ᱫᱚ ᱦᱚᱲ ᱠᱚᱢ ᱪᱟᱹᱨᱤᱛ ᱵᱟᱲᱟ ᱧᱚᱜ ᱠᱚᱣᱟ᱾ ᱦᱚᱲ ᱠᱚ ᱪᱟᱹᱨᱤᱛ ᱵᱟᱲᱟ ᱠᱚᱣᱟ᱾ ᱦᱳᱭ᱾ ᱴᱷᱤᱠ ᱜᱮᱭᱟ, ᱟᱢ ᱡᱚᱠᱷᱚᱱᱮᱢ ᱞᱟᱹᱭᱟ ᱜᱚᱲᱚᱢ ᱤᱫᱤᱧᱟ, ᱴᱷᱤᱠ ᱜᱮᱭᱟ, ᱪᱚ ᱛᱚᱵᱮᱧ ᱜᱚᱲᱚ ᱟᱢᱟ᱾ ᱫᱮᱞᱟ᱾ ᱦᱮᱸ? ᱪᱮᱫ ᱢᱟᱥᱮ ᱵᱷᱟᱭ? ᱦᱳᱭ, ᱭᱟ ᱨᱩᱭᱠᱮ᱾ ᱭᱟ, ᱦᱟᱹᱱᱤ ᱦᱟᱸᱰᱮ ᱛᱟᱺᱜᱤ ᱠᱟᱹᱫᱤᱧᱟᱭ, ᱵᱟᱲᱟᱭ ᱠᱮᱫᱟᱢ? ᱚ, ᱦᱟᱹᱱᱤ ᱦᱟᱸᱰᱮ ᱵᱟ? ᱦᱳᱭ᱾ ᱮ ᱨᱩᱭᱠᱮ᱾ ᱦᱮᱸ᱾ ᱧᱮᱞ ᱢᱮ, ᱟᱨ ᱛᱮᱦᱮᱧ ᱫᱚ ᱟᱞᱚᱢ ᱠᱚᱞᱥᱟ ᱞᱮᱭᱟᱢ ᱠᱟᱹᱱᱟᱹᱧ᱾ ᱦᱟᱱᱮ ᱩᱱᱟᱹᱜ ᱫᱤᱱ ᱠᱷᱚᱱᱮᱢ ᱦᱤᱡᱩᱜ ᱠᱟᱱᱟ, ᱥᱮ ᱢᱤᱫ ᱫᱤᱱ ᱜᱟᱱ ᱜᱮ ᱵᱟᱢ ᱜᱟᱱ ᱦᱚᱪᱚ ᱞᱮᱫ ᱫᱚ᱾ ᱭᱟ, ᱟᱸᱡᱚᱢ ᱢᱮ, ᱯᱷᱳᱱ ᱛᱮ ᱨᱚᱯᱚᱲ ᱠᱟᱛᱮ ᱢᱟ ᱡᱚᱛᱚᱣᱟᱜ ᱜᱮ ᱴᱷᱤᱠ ᱴᱷᱟᱠ ᱜᱮ ᱦᱩᱭᱟ, ᱟᱨ ᱧᱟᱯᱟᱢ ᱴᱷᱮᱱ ᱠᱷᱟᱱ ᱜᱮ ᱵᱟᱝᱟᱭ ᱫᱚ ᱩᱱᱤ ᱦᱚᱸ᱾ ᱧᱟᱯᱟᱢ ᱴᱷᱮᱱ ᱠᱷᱟᱱ ᱜᱮ ᱵᱟᱝᱟᱭᱟ ᱵᱟ? ᱦᱳᱭ᱾ ᱭᱟ, ᱟᱢ ᱢᱟ ᱥᱮ ᱩᱱᱟᱹᱜ ᱫᱤᱱ ᱠᱷᱚᱱ ᱧᱟᱯᱟᱢ ᱮᱢ ᱦᱤᱡᱩᱜ ᱠᱟᱱᱟ, ᱟᱨ ᱛᱮᱦᱮᱧ ᱢᱟ ᱤᱧᱮᱢ ᱟᱹᱜᱩ ᱛᱚᱨᱟ ᱠᱤᱫᱤᱧ ᱜᱮᱭᱟ᱾ ᱢᱟᱲᱟᱝ ᱠᱷᱚᱱᱮᱢ ᱢᱤᱛᱟᱹᱧᱟ, "ᱪᱮᱫ ᱞᱮ ᱜᱟᱱ ᱠᱮᱜᱼᱟᱢ?" ᱟᱢᱮᱢ ᱞᱟᱹᱭᱟ, "ᱵᱟᱝᱟᱭᱟ, ᱧᱮᱯᱮᱞ ᱛᱮᱫ ᱜᱮ ᱵᱟᱝᱟᱭᱟ᱾" ᱟᱸᱡᱚᱢ ᱢᱮ, ᱟᱫᱚ ᱛᱮᱦᱮᱧ ᱫᱚ ᱯᱩᱨᱟᱹᱭ ᱦᱩᱸ ᱠᱟᱜᱼᱟ, ᱚᱱᱟ ᱠᱷᱟᱹᱛᱤᱨ ᱛᱮ ᱟᱹᱞᱤᱧ ᱦᱚᱸ ᱡᱟᱦᱟᱱᱟᱜ ᱜᱮᱞᱤᱧ ᱪᱤᱠᱟᱹ ᱠᱮᱫ, ᱟᱢᱮᱢ ᱛᱟᱦᱮᱸ ᱠᱚᱜᱼᱟ ᱥᱮ, ᱟᱢ ᱦᱚᱸᱢ ᱧᱮᱞ ᱠᱚᱣᱟ ᱦᱚᱲ ᱠᱚ᱾ ᱚᱦᱚ, ᱤᱧᱤᱧ ᱧᱮᱞ ᱠᱚᱣᱟ᱾ ᱚᱱᱟ ᱠᱷᱟᱹᱛᱤᱨ ᱜᱮ ᱟᱹᱜᱩ ᱛᱚᱨᱟ ᱢᱟ᱾ ᱚᱱᱟ ᱠᱷᱟᱹᱛᱤᱨ ᱜᱮᱢ ᱟᱹᱜᱩ ᱠᱟᱫᱤᱧᱟ᱾ ᱟᱫᱚ? ᱮ ᱨᱩᱭᱠᱮ, ᱦᱮᱸ᱾ ᱧᱮᱞ ᱢᱮ, ᱥᱟᱞᱟ ᱛᱮᱦᱮᱧ ᱫᱚ ᱡᱟᱦᱟᱸ ᱞᱮᱠᱟ ᱛᱮᱜᱮ ᱜᱟᱱ ᱦᱚᱪᱚᱭ ᱢᱮ, ᱟᱨ ᱦᱚᱲ ᱠᱟᱛᱷᱟ ᱠᱚᱫᱚ ᱟᱞᱚᱢ ᱪᱤᱱᱛᱟᱹ, ᱤᱧ ᱢᱮᱱᱟᱜ ᱠᱟᱫᱤᱧᱟ᱾ ᱡᱟᱦᱟᱸᱭ ᱜᱮ ᱡᱩᱫᱤ ᱠᱚ ᱧᱮᱞᱟᱢ ᱟᱠᱟᱫ ᱠᱚᱣᱟ ᱱᱟᱥᱮᱱᱟᱜ ᱨᱮᱦᱚᱸ, ᱯᱩᱨᱟᱹ ᱥᱤᱜᱽᱱᱟᱞ ᱤᱧ ᱮᱢ ᱛᱚᱨᱟ ᱟᱢᱟ᱾ ᱟᱪᱪᱷᱟ, ᱴᱷᱤᱠ ᱜᱮᱭᱟ, ᱛᱚᱵᱮ ᱟᱢ ᱱᱚᱰᱮ ᱜᱮ ᱛᱟᱦᱮᱸ ᱠᱚᱜ ᱢᱮ, ᱦᱮᱸ? ᱦᱳᱭ᱾ ᱤᱧ ᱪᱟᱞᱟᱣ ᱞᱮᱱ ᱜᱮ, ᱦᱮᱸ? ᱦᱳᱭ, ᱫᱩ ᱪᱟᱞᱟᱜ ᱛᱟᱞᱟᱝ ᱢᱮ᱾ ᱪᱮᱫ ᱞᱮ ᱱᱟᱹᱢᱤ, ᱚᱠᱚᱭ ᱠᱚ ᱚᱱᱠᱟ ᱫᱚᱢ ᱩᱭᱩᱝ ᱵᱟᱲᱟᱭᱮᱫ ᱠᱚᱣᱟ? ᱚᱠᱚᱭ ᱠᱚᱧ ᱩᱭᱩᱝᱮᱫ ᱠᱚᱣᱟ? ᱟᱢ ᱜᱮᱛᱚᱧ ᱛᱟᱺᱜᱤ ᱠᱟᱜ ᱢᱮᱭᱟ᱾ ᱭᱟ, ᱤᱧ ᱡᱩᱫᱤᱢ ᱛᱟᱺᱜᱤᱧ ᱠᱟᱱᱟ, ᱤᱧ ᱫᱚ ᱦᱟᱱᱛᱮ ᱠᱷᱚᱱᱤᱧ ᱦᱤᱡᱩᱜᱼᱟ, ᱦᱟᱱᱛᱮ ᱠᱷᱚᱱ ᱫᱚ ᱚᱠᱚᱭ ᱠᱚ ᱢᱮᱱᱟ ᱯᱟᱞᱮᱱ ᱟᱯᱮ ᱚᱲᱟᱜ ᱠᱷᱚᱱ ᱠᱚ ᱧᱮᱞ ᱢᱮᱭᱟ ᱵᱟ? ᱟᱨᱮ, ᱚᱱᱟ ᱠᱟᱛᱷᱟ ᱫᱚ ᱵᱟᱝᱟ᱾ ᱟᱫᱚ? ᱳᱭ ᱠᱚᱭᱚᱜ ᱜᱤᱧ ᱠᱚᱭᱚᱜ ᱵᱟᱲᱟᱭᱮᱫ ᱠᱚᱣᱟ, ᱦᱚᱲ ᱠᱚ ᱚᱠᱟ ᱨᱮᱠᱚ ᱦᱤᱡᱩᱜ ᱠᱟᱱᱟ᱾ ᱟᱪᱪᱷᱟ, ᱮ ᱱᱟᱹᱢᱤ, ᱟᱫᱚ ᱦᱳᱭ, ᱚᱠᱛᱚ ᱠᱚ ᱵᱟᱞᱟᱝ ᱵᱤᱞᱚᱢᱟ, ᱪᱚᱞᱚ᱾ ᱚᱠᱟᱛᱮ ᱪᱚᱞᱚ? ᱭᱟ, ᱚᱠᱟᱛᱮ ᱪᱚᱞᱚ? ᱭᱟ, ᱚᱱᱮ ᱯᱷᱳᱱ ᱛᱤᱧ ᱞᱟᱹᱭᱟᱫ ᱢᱮ ᱛᱟᱦᱮᱸᱫ ᱫᱚ᱾ ᱵᱟᱝᱟ, ᱱᱚᱛᱮ ᱨᱮᱫᱚ᱾ ᱭᱟ, ᱱᱚᱛᱮ ᱨᱮᱫᱚ ᱵᱟᱝᱟ᱾ ᱟᱫᱚ ᱚᱠᱟ ᱨᱮᱭᱟ? ᱟᱞᱮ ᱚᱲᱟᱜ ᱪᱟᱞᱟᱜ ᱢᱮ, ᱚᱲᱟᱜ ᱨᱮᱫᱚ᱾ ᱟᱯᱮ ᱚᱲᱟᱜ ᱤᱧ ᱪᱟᱞᱟᱜᱼᱟ? ᱦᱮᱸᱭᱟ, ᱟᱢ ᱵᱟᱵᱟ ᱟᱨ ᱟᱢ ᱫᱟᱹᱭ ᱢᱮᱱᱟᱜ ᱠᱤᱱ ᱫᱚ, ᱵᱟᱢ ᱵᱚᱛᱚᱨᱚᱜ ᱠᱟᱱᱟ, ᱦᱮᱸ? ᱩᱱᱠᱤᱱ᱾ ᱵᱟᱝᱟ ᱛᱚ, ᱟᱢ ᱚᱲᱟᱜ ᱪᱟᱞᱟᱜ ᱢᱮ, ᱤᱱᱟᱹᱠᱷᱟᱱ ᱚᱲᱟᱜ ᱨᱮᱫᱚ ᱦᱚᱸ, ᱟᱨ ᱵᱟᱠᱷᱟᱱ ᱱᱚᱣᱟ ᱠᱚᱨᱮ ᱫᱚ ᱵᱟᱝᱟ᱾ ᱪᱮᱫ ᱢᱩᱥᱠᱤᱞ ᱠᱟᱛᱷᱟ᱾ ᱟᱪᱪᱷᱟ, ᱱᱚᱣᱟ ᱠᱟᱛᱷᱟ ᱡᱩᱫᱤ ᱤᱧ ᱢᱟᱲᱟᱝ ᱨᱮᱢ ᱞᱟᱹᱭᱟᱹᱧ ᱠᱷᱟᱱ ᱫᱚ ᱦᱩᱱᱟᱹᱝ ᱟᱹᱭᱩᱵ ᱫᱚ ᱵᱟᱹᱧ ᱦᱮᱡ ᱠᱚᱜᱼᱟ᱾ ᱟᱨ ᱤᱧ ᱢᱟ ᱚᱱᱟ ᱠᱟᱛᱷᱟᱧ ᱤᱧ ᱞᱟᱹᱭᱟᱢ ᱠᱟᱱᱟ, ᱟᱢᱮᱢ ᱨᱟᱹᱜᱤᱜᱼᱟ᱾ ᱞᱟᱹᱭᱟᱢ ᱵᱟᱠᱷᱟᱱ ᱵᱟᱹᱧ ᱧᱮᱯᱮᱞᱟ, ᱟᱫᱚ ᱟᱢ ᱥᱟᱞᱟᱜ ᱵᱟᱹᱧ ᱨᱚᱯᱚᱲᱟ᱾ ᱚᱱᱟ ᱠᱷᱟᱹᱛᱤᱨ ᱜᱮ ᱛᱚ ᱱᱚᱜᱼᱚᱭ ᱤᱧ ᱦᱮᱡ ᱮᱱᱟ, ᱫᱮᱠᱷᱟ᱾ ᱚᱱᱠᱟ ᱠᱟᱛᱷᱟ? ᱮᱱᱟ ᱢᱮ, ᱤᱧ ᱢᱟ ᱟᱹᱰᱤ ᱟᱥᱟ ᱵᱷᱚᱨᱥᱟ ᱠᱟᱛᱮᱧ ᱦᱮᱡ ᱞᱮᱱ ᱛᱟᱦᱮᱸᱫ ᱫᱚᱭᱟ᱾ ᱮ ᱨᱩᱭᱠᱟᱹ, ᱟᱢ ᱚᱠᱟ ᱞᱮᱠᱟ ᱟᱥᱟ ᱵᱷᱚᱨᱥᱟ ᱤᱫᱤᱭᱟᱛᱮ ᱟᱢᱮᱢ ᱦᱮᱡ ᱟᱠᱟᱱᱟ, ᱤᱧᱟᱹᱜ ᱦᱚᱸ ᱟᱢ ᱪᱮᱛᱟᱱ ᱨᱮ ᱚᱱᱠᱟ ᱟᱥᱟ ᱵᱷᱚᱨᱥᱟ ᱢᱮᱱᱟᱜ ᱛᱤᱧᱟᱹ ᱡᱮ ᱟᱢ ᱫᱤᱱᱟᱹ ᱟᱹᱭᱩᱵ ᱟᱞᱮ ᱚᱲᱟᱜ ᱮᱢ ᱪᱟᱞᱟᱜᱼᱟ ᱢᱮᱱᱛᱮ᱾ ᱟᱨ ᱡᱩᱫᱤ ᱟᱞᱮ ᱚᱲᱟᱜ ᱛᱮᱦᱮᱧ ᱧᱤᱫᱟᱹ ᱵᱟᱢ ᱪᱟᱞᱟᱜᱼᱟ, ᱛᱚᱵᱮ ᱠᱷᱟᱱ ᱵᱷᱟᱹᱵᱤ ᱢᱮ ᱡᱮ ᱛᱮᱦᱮᱧ ᱜᱮ ᱟᱞᱟᱝᱟᱜ ᱫᱩᱞᱟᱹᱲ ᱥᱟᱹᱜᱟᱹᱭ ᱫᱚ ᱛᱚᱯᱟᱜ ᱮᱱᱟ ᱢᱮᱱᱛᱮ᱾ ᱢᱟ ᱟᱢ ᱜᱮ ᱵᱷᱟᱹᱵᱤ ᱢᱮ, ᱟᱞᱮ ᱚᱲᱟᱜ ᱮᱢ ᱥᱮᱱᱚᱜᱼᱟ ᱥᱮ ᱵᱟᱢ ᱥᱮᱱᱚᱜᱼᱟ? ᱮ ᱱᱟᱢᱤ, ᱱᱟᱢᱤ᱾ ᱭᱟ ᱢᱟ, ᱱᱩᱭ ᱢᱟ ᱟᱹᱰᱤ ᱠᱚᱰᱨᱟᱭ ᱠᱚᱱᱰᱤᱥᱚᱱ ᱦᱚᱴᱚ ᱠᱟᱹᱫᱤᱧ ᱫᱚ᱾ ᱭᱟ, ᱟᱡ ᱫᱟᱹᱭ ᱢᱮᱱᱟᱭᱟ, ᱟᱡ ᱵᱟᱵᱟ ᱢᱮᱱᱟᱭᱟ, ᱟᱨᱦᱚᱸ ᱡᱩᱫᱤ ᱵᱟᱹᱧ ᱪᱟᱞᱟᱜᱼᱟ ᱢᱮᱱᱠᱷᱟᱱ ᱫᱚ ᱫᱩᱞᱟᱹᱲ ᱥᱟᱹᱜᱟᱹᱭ ᱛᱚᱯᱟᱜᱚᱜ ᱠᱟᱱᱟ᱾ ᱵᱟᱝᱟ, ᱦᱟᱯᱮ ᱞᱚᱠᱷᱚᱱᱤᱧ ᱞᱟᱹᱭᱟᱭ ᱜᱮ, ᱱᱤᱛᱚᱜ ᱫᱚ ᱵᱟᱝ ᱜᱟᱱ ᱞᱮᱱᱟ, ᱫᱷᱤᱱᱟᱹᱝ ᱩᱛᱟᱹᱨ ᱜᱮ᱾ ᱮ ᱨᱩᱭᱠᱟᱹ, ᱭᱟ, ᱟᱹᱰᱤ ᱞᱚᱜᱚᱱᱮᱢ ᱪᱟᱵᱟ ᱠᱮᱫ ᱫᱚ᱾ ᱮ ᱞᱚᱠᱷᱚᱱ᱾ ᱦᱮᱸ? ᱭᱟ, ᱵᱟᱭ ᱨᱮᱵᱮᱱ ᱞᱮᱱᱟᱭᱟ᱾ ᱵᱟᱭ ᱨᱮᱵᱮᱱ ᱞᱮᱱᱟ? ᱩᱱᱤ ᱪᱮᱫ ᱮ ᱞᱟᱹᱭᱮᱜᱼᱟ ᱢᱟᱥᱮ? ᱦᱳᱭ, ᱦᱮᱸ? ᱦᱚᱸ᱾ ᱢᱮᱱᱟ, ᱤᱧ ᱫᱚ ᱱᱚᱝᱠᱟ ᱟᱦᱨᱮ ᱵᱟᱦᱨᱮ ᱫᱚ ᱵᱟᱝᱟ᱾ ᱟᱦᱨᱮ ᱵᱟᱦᱨᱮ ᱨᱮᱫᱚ ᱵᱟᱝᱟ? ᱦᱳᱭ᱾ ᱭᱟ, ᱟᱫᱚ ᱚᱠᱟᱨᱮ? ᱭᱟ, ᱩᱱᱤ ᱢᱮᱱᱮᱜᱼᱟ ᱚᱲᱟᱜ ᱨᱮ᱾ ᱚᱲᱟᱜ ᱨᱮ? ᱦᱳᱭ ᱭᱟ᱾ ᱮ ᱨᱩᱭᱠᱟᱹ, ᱭᱟ, ᱟᱹᱰᱤ ᱠᱚᱰᱨᱟ ᱢᱟᱞ ᱛᱟᱢ ᱫᱮᱭᱟ᱾ ᱭᱟ, ᱦᱳᱭ ᱭᱟ ᱞᱚᱠᱷᱚᱱ, ᱩᱱᱤ ᱢᱮᱱᱮᱜᱼᱟᱭ ᱱᱚᱰᱮ ᱫᱤᱱ ᱵᱮᱲᱟ ᱠᱚᱨᱮ ᱫᱚ ᱡᱟᱦᱟᱸᱭ ᱠᱚᱠᱚ ᱦᱮᱡ ᱧᱟᱧᱟᱢᱟ, ᱛᱟᱨᱯᱚᱨᱮ ᱟᱨ ᱫᱤᱱ ᱵᱮᱲᱟ ᱫᱚ ᱞᱟᱡᱟᱣ ᱜᱮ ᱵᱩᱡᱷᱟᱹᱣ ᱠᱮᱜᱼᱟ, ᱢᱮᱱᱮᱜᱼᱟ ᱵᱟᱝᱟ᱾ ᱵᱟᱝᱟ ᱠᱮᱜᱼᱟ ᱵᱟ? ᱵᱟᱝᱟ ᱠᱮᱜᱼᱟ᱾ ᱟᱨᱦᱚᱸ ᱱᱚᱣᱟ ᱦᱚᱸᱭ ᱢᱮᱱ ᱦᱚᱴᱚ ᱠᱟᱹᱫᱤᱧ ᱫᱮᱭᱟ, ᱛᱮᱦᱮᱧ ᱧᱤᱫᱟᱹ ᱟᱢ ᱡᱟᱦᱟᱸ ᱞᱮᱠᱟᱨᱮ ᱟᱞᱮ ᱚᱲᱟᱜ ᱮᱢ ᱪᱟᱞᱟᱜᱼᱟ, ᱟᱨ ᱡᱩᱫᱤ ᱵᱟᱢ ᱪᱟᱞᱟᱜᱼᱟ ᱢᱮᱱᱠᱷᱟᱱ ᱫᱚ ᱛᱮᱦᱮᱧ ᱠᱷᱚᱱ ᱜᱮ ᱟᱞᱟᱝᱟᱜ ᱫᱩᱞᱟᱹᱲ ᱥᱟᱹᱜᱟᱹᱭ ᱫᱚ ᱵᱨᱮᱠᱚᱯ᱾ ᱮ ᱵᱟᱧᱪᱷᱟ, ᱭᱟ, ᱟᱹᱰᱤ ᱠᱚᱰᱨᱟ ᱠᱟᱛᱷᱟᱭ ᱞᱟᱹᱭ ᱦᱚᱴᱚᱣᱟᱜ ᱢᱮ ᱫᱚ᱾ ᱭᱟ, ᱦᱳᱭ ᱭᱟ᱾ ᱧᱤᱫᱟᱹ ᱡᱩᱫᱤ ᱵᱟᱢ ᱪᱟᱞᱟᱜᱼᱟ ᱢᱮᱱᱠᱷᱟᱱ ᱟᱹᱵᱤᱱᱟᱜ ᱫᱩᱞᱟᱹᱲ ᱥᱟᱹᱜᱟᱹᱭ ᱚᱸᱰᱮ ᱜᱮ ᱛᱚᱯᱟᱜ᱾ ᱦᱮᱸ, ᱮ ᱞᱚᱠᱷᱚᱱ᱾ ᱦᱮᱸ? ᱭᱟ, ᱵᱤᱭᱚᱨ ᱛᱟᱱᱟᱜ ᱤᱧ ᱠᱤᱨᱤᱧᱟᱢᱟ, ᱫᱷᱤᱱᱟᱹᱝ ᱟᱹᱭᱩᱵ ᱫᱚ ᱜᱚᱲᱚᱣᱟᱹᱧ ᱢᱮ᱾ ᱵᱤᱭᱚᱨᱮᱢ ᱠᱤᱨᱤᱧᱟᱹᱧᱟ ᱵᱟ? ᱦᱳᱭ᱾ ᱵᱟᱝ, ᱵᱟᱝ, ᱩᱱ ᱫᱟᱢᱤ ᱠᱟᱜ ᱫᱚ ᱟᱞᱚᱢ ᱠᱤᱨᱤᱧᱟᱹᱧᱟ ᱥᱮ ᱵᱤᱭᱚᱨᱮᱢ ᱠᱤᱨᱤᱧᱟᱹᱧᱟ᱾ ᱚᱱᱟ ᱵᱚᱫᱚᱞ ᱚᱱᱟ ᱵᱞᱮᱠ ᱵᱟᱠᱟᱰᱤ ᱜᱮ ᱠᱤᱨᱤᱧᱟᱹᱧ ᱢᱮᱥᱮ, ᱚᱱᱟ ᱫᱚ ᱠᱚᱢ ᱧᱚᱜᱼᱟ᱾ ᱮ ᱨᱩᱭᱠᱟᱹ᱾ ᱦᱳᱭ ᱭᱟ ᱞᱚᱠᱷᱚᱱ᱾ ᱪᱮᱫ ᱭᱟ ᱚᱱᱠᱟ ᱫᱚᱢ ᱠᱚᱭᱚᱜ ᱠᱟᱹᱫᱤᱧᱟ? ᱚ ᱦᱚ, ᱪᱮᱫ ᱮᱢ ᱪᱤᱱᱛᱟᱹᱜ ᱠᱟᱱᱟ ᱤᱧ ᱵᱟᱲᱟᱭ ᱫᱟᱲᱮᱭᱟᱜ ᱠᱟᱱ ᱜᱮᱭᱟ᱾ ᱟᱢᱮᱢ ᱵᱷᱟᱹᱵᱤᱭᱮᱜᱼᱟ ᱤᱧ ᱪᱮᱫᱟᱜ ᱚᱱᱟ ᱵᱤᱭᱚᱨ ᱵᱟᱫ ᱟᱛᱮ ᱱᱚᱣᱟ ᱵᱞᱮᱠ ᱵᱟᱠᱟᱰᱤᱧ ᱦᱟᱛᱟᱣ ᱠᱮᱜᱼᱟ? ᱭᱟ, ᱟᱢ ᱫᱚ ᱤᱧᱤᱡ ᱡᱚᱴᱟᱣ ᱠᱟᱱᱟᱢ ᱭᱟ᱾ ᱟᱢ ᱫᱚ ᱪᱤᱠᱟᱹᱛᱮ ᱰᱷᱮᱨᱤᱧ ᱠᱷᱚᱨᱪᱚ ᱦᱚᱪᱚ ᱢᱮᱭᱟ ᱢᱟᱥᱮ? ᱚᱱᱟᱛᱮ ᱠᱚᱢ ᱧᱚᱜ ᱠᱷᱚᱨᱪᱚ ᱵᱟᱞᱟᱧ ᱞᱟᱹᱭᱟᱫ ᱢᱮᱭᱟ, ᱵᱟᱲᱟᱭ ᱠᱮᱜᱼᱟᱢ? ᱦᱳᱭ ᱭᱟ, ᱵᱤᱭᱚᱨ ᱠᱷᱟᱱ ᱫᱚ 150 ᱴᱟᱠᱟ ᱦᱩᱱᱟᱹᱝ ᱤᱧ ᱠᱷᱚᱨᱪᱚ ᱠᱮᱭᱟ, ᱟᱨ ᱵᱞᱮᱠ ᱵᱟᱠᱟᱰᱤ ᱢᱟ 200 ᱴᱟᱠᱟ ᱜᱮ ᱫᱚ ᱵᱟᱥᱮ? ᱦᱳᱭ᱾ ᱮ ᱨᱩᱭᱠᱟᱹ, ᱪᱮᱫ ᱤᱧ ᱞᱟᱹᱭᱮᱜᱼᱟ ᱢᱟᱥᱮ? ᱪᱮᱫ ᱮᱢ ᱞᱟᱹᱭᱮᱜᱼᱟ ᱞᱚᱠᱷᱚᱱ? ᱭᱟ, ᱟᱠᱚ ᱚᱲᱟᱜ ᱜᱚᱲᱚ ᱢᱟᱧ ᱜᱚᱲᱚ ᱟᱢᱟ᱾ ᱦᱮᱸ᱾ ᱭᱟ, ᱯᱟᱪᱮ ᱩᱱᱤ ᱠᱩᱲᱤ ᱯᱟᱪᱮ ᱯᱷᱟᱥᱟᱣ ᱞᱟᱝ ᱭᱟ᱾ ᱭᱟ, ᱯᱷᱟᱥᱟᱣ ᱫᱚ ᱵᱟᱭ ᱯᱷᱟᱥᱟᱣ ᱞᱟᱝᱟ, ᱩᱱᱤ ᱯᱟᱞᱮᱱ ᱦᱚᱦᱚᱭᱮᱜᱼᱟ, ᱢᱟᱱᱮ ᱫᱚ ᱱᱟᱦᱟᱜ ᱤᱱᱟᱹ ᱟᱭᱰᱤᱭᱟ ᱫᱚ ᱢᱮᱱᱟᱜ ᱛᱟᱭᱟ ᱡᱟᱦᱟᱸ ᱞᱮᱠᱟᱨᱮ ᱯᱩᱪᱩᱡ ᱞᱟᱹᱜᱤᱫ ᱜᱮ᱾ ᱯᱩᱪᱩᱡ ᱞᱟᱹᱜᱤᱫ ᱵᱟ? ᱦᱳᱭ᱾ ᱴᱷᱤᱠ ᱜᱮᱭᱟ, ᱟᱢ ᱡᱚᱠᱷᱚᱱᱮᱢ ᱢᱚᱱᱮ ᱠᱮᱴᱮᱡ ᱟᱠᱟᱫ, ᱤᱧ ᱦᱚᱸ ᱢᱚᱱᱮ ᱠᱮᱴᱮᱡ ᱟᱠᱟᱫ, ᱟᱫᱚ ᱚᱠᱚᱭᱟᱜ ᱚᱱᱟ ᱟᱹᱵᱤᱱᱟᱜ ᱫᱩᱞᱟᱹᱲ ᱥᱟᱹᱜᱟᱹᱭ ᱟᱠᱚᱴ ᱞᱟᱹᱜᱤᱫ ᱫᱚ ᱦᱤᱡᱩᱜᱼᱟ ᱢᱟᱥᱮ? ᱦᱤᱡᱩᱜᱼᱟ ᱢᱮᱱᱠᱷᱟᱱ ᱞᱟᱹᱭᱟᱢ ᱠᱟᱱ ᱛᱤᱧ ᱚᱱᱮ ᱴᱷᱮᱯ ᱛᱮᱜᱮᱧ ᱥᱟᱦᱟᱭᱟ᱾ ᱴᱷᱤᱠ ᱜᱮᱭᱟ, ᱪᱚ, ᱫᱷᱤᱱᱟᱹᱝ ᱟᱹᱭᱩᱵ ᱜᱮ ᱟᱫᱚ ᱜᱚᱲᱚᱣᱟᱹᱧ ᱢᱮ᱾ ᱫᱷᱤᱱᱟᱹᱝ ᱟᱹᱭᱩᱵ ᱵᱟ? ᱦᱳᱭ᱾ ᱴᱷᱤᱠ ᱜᱮᱭᱟ, ᱪᱚᱞᱚ ᱨᱩᱣᱟᱹᱲ ᱢᱮ᱾ ᱮ ᱞᱚᱠᱷᱚᱱ, ᱦᱮᱸ? ᱟᱢ ᱫᱚ ᱱᱚᱰᱮ ᱜᱮ ᱛᱟᱦᱮᱸ ᱦᱟᱛᱟᱲᱚᱜ ᱛᱟᱞᱟᱝ ᱢᱮ, ᱦᱳᱭ᱾ ᱚᱠᱚᱭ, ᱤᱧ ᱱᱚᱰᱮ ᱜᱮ ᱛᱟᱦᱮᱸ ᱦᱳᱭ, ᱦᱟᱛᱟᱲᱚᱜ ᱟᱢ ᱫᱚ ᱱᱚᱰᱮ ᱜᱮ ᱛᱟᱦᱮᱸ ᱦᱟᱛᱟᱲᱚᱜ ᱢᱮ, ᱚᱱᱮ ᱚᱱᱟ ᱚᱲᱟᱜ ᱠᱟᱱ ᱛᱟᱠᱚᱣᱟ᱾ ᱚ, ᱦᱟᱱᱟ ᱱᱟᱣᱟ᱾ ᱦᱳᱭ᱾ ᱮ, ᱨᱩᱭᱠᱮ᱾ ᱦᱳᱭ᱾ ᱫᱩ ᱞᱚᱜᱚᱱ ᱧᱚᱜ ᱪᱟᱞᱟᱜ ᱢᱮ, ᱫᱩ᱾ ᱦᱮᱸ᱾ ᱞᱚᱜᱚᱱ ᱧᱚᱜ ᱪᱟᱞᱟᱜ ᱢᱮ᱾ ᱟᱨ ᱡᱩᱫᱤ ᱡᱟᱦᱟᱱᱟᱜ ᱜᱮ ᱱᱟᱥᱮᱱᱟᱜ ᱚᱥᱩᱵᱤᱫᱷᱟ ᱞᱮᱠᱟᱢ ᱵᱩᱡᱷᱟᱹᱣ ᱢᱮᱠᱷᱟᱱ, ᱦᱮᱸ, ᱯᱩᱨᱟᱹ ᱛᱩᱨᱟᱹᱛ ᱤᱧ ᱡᱚᱱᱟᱣᱤᱧ ᱢᱮ᱾ ᱟᱨ ᱞᱟᱹᱭᱟᱢ ᱠᱟᱹᱱᱟᱹᱧ, ᱫᱟᱹᱲ ᱨᱮᱫᱚ ᱟᱞᱚᱢ ᱠᱚᱢᱡᱩᱨᱤᱭᱟ᱾ ᱴᱷᱤᱠ ᱜᱮᱭᱟ᱾ ᱦᱳᱭ, ᱫᱩ ᱪᱟᱞᱟᱜ ᱢᱮ, ᱫᱩ᱾ ᱢᱟ ᱛᱚᱵᱮ ᱟᱢ ᱱᱚᱰᱮ ᱛᱟᱦᱮᱸ ᱦᱟᱛᱟᱲᱚᱜ ᱛᱟᱞᱟᱝ ᱢᱮ᱾ ᱦᱳᱭ, ᱟᱨ ᱵᱟᱰᱟᱭ ᱛᱮ ᱟᱞᱚᱢ ᱵᱟᱰᱟᱭ ᱦᱚᱪᱚᱜ ᱛᱟᱞᱟᱝ᱾ ᱭᱟ, ᱵᱟᱹᱧ ᱵᱟᱰᱟᱭ ᱦᱚᱪᱚᱜᱼᱟ᱾ ᱦᱳᱭ, ᱫᱩ ᱪᱟᱞᱟᱜ ᱢᱮ, ᱫᱩ᱾ ᱮ ᱞᱚᱠᱷᱚᱱ, ᱞᱚᱠᱷᱚᱱ ᱭᱟ᱾ ᱦᱮᱸ? ᱭᱟ, ᱟᱢ ᱥᱟᱶ ᱫᱚ ᱦᱚᱨ ᱦᱚᱧ ᱟᱹᱜᱩ ᱟᱠᱟᱫ ᱢᱮᱭᱟ, ᱟᱫᱚᱢ ᱡᱟᱹᱯᱤᱫ ᱠᱟᱣᱱᱟ ᱵᱟ? ᱭᱟ, ᱵᱟᱰᱟᱭ ᱧᱟᱢ ᱠᱮᱫ ᱜᱮᱭᱟ ᱠᱚ ᱥᱮ? ᱭᱟ, ᱵᱟᱝᱟ᱾ ᱦᱮᱸ? ᱠᱟᱹᱢᱤ ᱠᱚ ᱪᱟᱵᱟ ᱵᱟᱲᱟᱭᱮᱱᱟ᱾ ᱚ, ᱠᱟᱹᱢᱤ ᱠᱚ ᱪᱟᱵᱟ ᱵᱟᱲᱟᱭᱮᱱᱟ? ᱦᱳᱭ᱾ ᱤᱧ ᱞᱟᱹᱭ ᱪᱮᱫ ᱠᱚ ᱵᱟᱰᱟᱭ ᱧᱟᱢ ᱠᱮᱫ ᱢᱮᱭᱟ? ᱵᱟᱠᱚ ᱵᱟᱰᱟᱭ ᱠᱟᱫᱤᱧᱟ᱾ ᱚ᱾ ᱪᱚᱞᱟᱝ ᱪᱟᱞᱟᱣ ᱞᱮᱱ ᱜᱮ᱾ ᱪᱟᱞᱟᱜ ᱟᱞᱟᱝ? ᱦᱳᱭ᱾ ᱦᱳᱭ, ᱪᱚ᱾ ᱮ ᱢᱟᱹᱭ, ᱢᱤᱫᱴᱮᱡ ᱠᱟᱛᱷᱟᱧ ᱠᱩᱞᱤ ᱢᱮᱭᱟ᱾ ᱦᱚᱸ, ᱞᱟᱹᱭ ᱢᱮ᱾ ᱦᱚᱞᱟ ᱫᱚ ᱚᱠᱚᱭ ᱦᱮᱡ ᱞᱮᱱᱟ? ᱦᱚᱞᱟ? ᱩᱠᱩᱨ, ᱚᱠᱚᱭ ᱦᱚᱸ ᱛᱚ ᱵᱟᱝᱟ᱾ ᱚ, ᱞᱟᱹᱭ ᱢᱮ, ᱦᱚᱞᱟ ᱚᱠᱚᱭ ᱪᱚᱠᱚ ᱦᱮᱡ ᱞᱮᱱᱟ ᱱᱤ? ᱮ ᱫᱤ, ᱟᱢ ᱫᱚ ᱪᱮᱫ ᱪᱚᱝ ᱠᱚ ᱯᱩᱥᱤ ᱨᱟᱫᱟ ᱵᱟᱫᱟ ᱠᱚ ᱜᱮ ᱟᱸᱡᱚᱢ ᱠᱟᱛᱮᱢ ᱞᱟᱹᱭᱮᱜᱼᱟ, ᱟᱨ ᱵᱟᱠᱷᱟᱱ ᱦᱚᱞᱟ ᱫᱚ ᱚᱠᱚᱭ ᱦᱚᱸ ᱵᱟᱠᱚ ᱦᱮᱡ ᱟᱠᱟᱱᱟ᱾ ᱮ ᱢᱟᱹᱭ, ᱞᱟᱹᱭᱟᱹᱧ ᱢᱮᱥᱮ, ᱵᱟᱹᱧ ᱞᱟᱹᱭ ᱜᱚᱫ ᱢᱮᱭᱟ ᱱᱟᱜ᱾ ᱮ ᱫᱤ, ᱞᱟᱹᱭᱟᱢ ᱠᱟᱱ ᱫᱩᱧ ᱦᱚᱞᱟ ᱫᱚ ᱚᱠᱚᱭ ᱦᱚᱸ ᱵᱟᱠᱚ ᱦᱮᱡ ᱞᱮᱱᱟ, ᱟᱢ ᱫᱚ ᱱᱚᱝᱠᱟᱢ ᱰᱟᱣᱩᱴᱤᱧ ᱠᱟᱱᱟ᱾ ᱵᱟᱵᱟ ᱴᱷᱮᱱᱤᱧ ᱞᱟᱹᱭ ᱢᱮᱭᱟ, ᱵᱟᱲᱟᱭᱟᱢ ᱥᱮ? ᱮ ᱵᱤᱴᱤ, ᱦᱚᱞᱟ ᱟᱹᱭᱩᱵ ᱟᱵᱚ ᱚᱲᱟᱜ ᱚᱠᱚᱭ ᱪᱚᱠᱚ ᱦᱮᱡ ᱮᱱ ᱞᱮᱠᱟᱧ ᱵᱩᱡᱷᱟᱹᱣ ᱠᱮᱜᱼᱟ, ᱚᱱᱟᱛᱤᱧ ᱠᱩᱞᱤ ᱠᱮᱫ ᱢᱮᱭᱟ᱾ ᱟᱨ ᱵᱟᱵᱟ ᱫᱚ? ᱵᱟᱵᱟ ᱫᱚ ᱟᱹᱛᱩ ᱥᱮᱱᱮ ᱥᱮᱱ ᱟᱠᱟᱱᱟ᱾ ᱟᱨ ᱪᱚᱞᱚ ᱟᱹᱨᱩᱵ ᱦᱤᱡᱩᱜ ᱢᱮ, ᱫᱟᱠᱟ ᱠᱚ ᱡᱚᱢ ᱦᱩᱭᱩᱜᱼᱟ᱾ ᱦᱚᱸ, ᱴᱷᱤᱠ ᱜᱮᱭᱟ ᱛᱚᱵᱮ, ᱤᱧ ᱟᱹᱨᱩᱵ ᱦᱤᱡᱩᱜ ᱠᱟᱹᱱᱟᱹᱧ᱾ ᱮ ᱫᱤᱫᱤ, ᱫᱮᱥᱮ ᱤᱧ ᱧᱩᱭᱟ, ᱟᱢ ᱫᱚ ᱦᱟᱸᱰᱮ ᱪᱤᱭᱟᱹᱨ ᱫᱩᱲᱩᱵ ᱢᱮᱥᱮ᱾ ᱮ ᱢᱟ, ᱪᱮᱫ ᱮᱢ ᱫᱩᱲᱩᱵ ᱠᱟᱱᱟ? ᱟᱢ ᱫᱚ ᱵᱟᱢ ᱪᱷᱩᱴᱟᱹᱜ ᱠᱟᱱᱛᱮ ᱱᱩᱭ ᱦᱩᱰᱤᱧ ᱜᱮᱢ ᱪᱷᱩᱴᱟᱹᱣ ᱦᱚᱪᱚᱭᱮ ᱠᱟᱱᱟ᱾ ᱪᱚ, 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 ᱫᱟᱠᱟ ᱢᱟᱹᱰᱤ ᱞᱩᱣᱟᱹᱧ ᱢᱮ᱾ ᱦᱟᱸᱰᱮ ᱫᱩᱲᱩᱵ ᱟᱠᱟᱱᱟ᱾ ᱮ ᱨᱩᱭᱠᱟᱹ᱾ ᱦᱳᱭ ᱭᱟ ᱞᱚᱠᱷᱚᱱ᱾ ᱭᱟ, ᱛᱮᱦᱮᱧ ᱢᱟ ᱦᱟᱯ ᱯᱮᱱᱴ ᱛᱮᱢ ᱦᱮᱡ ᱮᱱ ᱫᱚ᱾ ᱭᱟ ᱦᱳᱭ, ᱦᱟᱱᱮ ᱦᱤᱞᱳᱜ ᱤᱧ ᱦᱮᱡ ᱞᱮᱱ ᱫᱚ, ᱩᱱ ᱡᱚᱦᱚᱜ ᱚᱥᱩᱵᱤᱫᱷᱟ ᱜᱤᱧ ᱵᱩᱡᱷᱟᱹᱣ ᱠᱮᱜᱼᱟ ᱥᱮ, ᱚᱱᱟ ᱠᱷᱟᱹᱛᱤᱨ ᱛᱮᱦᱮᱧ ᱫᱚ ᱨᱮᱰᱤ ᱠᱟᱛᱮᱧ ᱦᱮᱡ ᱟᱠᱟᱱᱟ᱾ ᱚ, ᱛᱮᱦᱮᱧ ᱫᱚ ᱨᱮᱰᱤ ᱠᱟᱛᱮᱢ ᱦᱮᱡ ᱟᱠᱟᱱᱟ ᱵᱟᱝ? ᱟᱨ ᱪᱮᱫ ᱢᱟᱥᱮ, ᱟᱢ ᱦᱟᱱᱮ ᱦᱤᱞᱳᱜ ᱞᱮᱠᱟ ᱫᱚ ᱟᱞᱚᱢ ᱡᱟᱹᱯᱤᱫᱟ ᱵᱟᱲᱟᱭ ᱠᱮᱜᱼᱟᱢ᱾ ᱚ, ᱦᱟᱱᱮ ᱩᱱ ᱡᱚᱠᱷᱟ ᱞᱮᱠᱟ ᱵᱟᱝ? ᱦᱳᱭ, ᱟᱢ ᱦᱚᱲ ᱠᱚ ᱧᱮᱞ ᱠᱚᱢ ᱦᱳᱭ᱾ ᱭᱟ, ᱦᱚᱲ ᱠᱚ ᱧᱮᱞ ᱠᱚᱣᱟ᱾ ᱦᱟᱱᱮ ᱩᱱ ᱡᱚᱠᱷᱟ ᱫᱚ ᱞᱟᱸᱜᱟ ᱧᱚᱜ ᱮᱱᱟᱹᱧ ᱥᱮ, ᱚᱱᱟᱛᱤᱧ ᱡᱟᱹᱯᱤᱫ ᱠᱟᱜ᱾ ᱮᱠᱮ ᱛᱮᱦᱮᱧ ᱫᱚ ᱯᱷᱩᱨᱛᱤ ᱜᱮᱭᱟ, ᱛᱮᱦᱮᱧ ᱫᱚ ᱱᱟᱜ ᱢᱩᱴᱷᱮ ᱢᱩᱴᱷᱮ ᱵᱟᱹᱧ ᱡᱟᱹᱯᱤᱫᱟ᱾ ᱦᱳᱭ, ᱟᱞᱚᱢ ᱡᱟᱹᱯᱤᱫᱟ᱾ ᱦᱳᱭ, ᱟᱢ ᱪᱟᱞᱟᱜ ᱢᱮᱥᱮ ᱫᱩ᱾ ᱦᱳᱭ, ᱜᱚᱞᱤ ᱟᱭᱞᱤ᱾ ᱦᱚᱸ, ᱟᱨ ᱦᱚᱲ ᱠᱚ ᱧᱮᱞ ᱠᱚᱢ ᱠᱷᱟᱱ ᱛᱩᱨᱟᱹᱱᱛ ᱱᱟᱜ ᱤᱧ ᱠᱷᱚᱵᱚᱨ ᱟᱢᱟ᱾ ᱦᱚᱸ, ᱴᱷᱤᱠ ᱜᱮᱭᱟ ᱟᱨ ᱟᱢ ᱦᱚᱸ ᱚᱥᱩᱵᱤᱫᱷᱟᱢ ᱵᱩᱡᱷᱟᱹᱣ ᱢᱮᱱᱠᱷᱟᱱ ᱛᱩᱨᱟᱹᱱᱛ ᱱᱟᱜ ᱠᱷᱚᱵᱚᱨ ᱟᱹᱧ ᱢᱮ᱾ ᱦᱚᱸ᱾ ᱫᱩ ᱪᱟᱞᱟᱜ ᱛᱟᱞᱟᱝ ᱢᱟ ᱛᱚᱵᱮ, ᱦᱮᱸ? ᱦᱳᱭ, ᱫᱩ᱾ ᱪᱤᱞᱤ ᱭᱟ? ᱦᱟᱱᱮ ᱦᱤᱞᱳᱜ ᱯᱚᱨᱚᱠ ᱫᱩᱧ ᱯᱚᱨᱚᱠ ᱞᱮᱫᱮ ᱜᱮᱭᱟ, ᱵᱟᱨ ᱠᱟᱴᱟ ᱯᱩᱥᱤ ᱥᱮ ᱪᱤᱞᱤ ᱭᱟ? ᱦᱟᱯᱮ ᱥᱮ᱾ ᱟᱹᱰᱤ ᱡᱳᱨ ᱠᱚ ᱠᱷᱟᱯᱟᱭ ᱠᱷᱚᱯᱚᱭᱚᱜ ᱠᱟᱱ ᱞᱮᱠᱟᱧ ᱟᱸᱡᱚᱢᱮᱫ᱾ ᱦᱟᱯᱮ᱾ ᱵᱤᱴᱤ, ᱢᱟᱥᱮ ᱡᱷᱤᱡ ᱞᱮᱯᱮ᱾ ᱵᱤᱴᱤ, ᱵᱤᱴᱤ, ᱡᱷᱤᱡ ᱵᱤᱱ᱾ ᱡᱷᱤᱡᱤᱭᱟ ᱵᱤᱱ ᱥᱮ ᱯᱟᱹᱴᱩ ᱡᱷᱤᱡᱤᱜᱼᱟ ᱱᱚᱛᱮ ᱵᱟᱦᱨᱮ ᱠᱷᱚᱱ? Oh, no, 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 no. ᱮ ᱢᱟᱹᱭ, ᱵᱟᱵᱮᱨ ᱟᱹᱜᱩᱭ ᱢᱮᱥᱮ᱾ ᱮ ᱢᱟᱨᱟᱝᱵᱟ, ᱤᱧ ᱫᱚ ᱟᱲᱟᱜ ᱚᱠᱟᱨᱤᱧ ᱟᱲᱟᱜ ᱢᱮᱭᱟ? ᱮ ᱢᱟᱨᱟᱝᱵᱟ᱾ ᱮ, ᱜᱚᱡ ᱠᱤᱫᱤᱧᱟ, ᱮ ᱢᱟᱨᱟᱝ, ᱮ, ᱨᱩᱡᱟᱹ, ᱭᱟ, ᱟᱯᱮ᱾ ᱮ ᱢᱟᱨᱟᱝᱵᱟ, ᱭᱟ, ᱪᱮᱫᱟᱜ ᱯᱮ ᱛᱚᱞᱤᱧ ᱠᱟᱱᱟ? ᱦᱚᱸ, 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 ᱦᱚᱸ᱾ ᱮ ᱢᱟᱨᱟᱝᱵᱟ, ᱭᱟ, ᱟᱞᱚᱯᱮ ᱛᱚᱞᱤᱧᱟ᱾ ᱵᱟᱹᱵᱩ, ᱚᱲᱟᱜ ᱛᱟᱢ ᱚᱠᱟᱨᱮ? ᱚᱲᱟᱜ ᱫᱚ ᱯᱩᱴᱩᱨᱰᱤᱦᱤ᱾ ᱟᱢ ᱵᱟᱵᱟ ᱧᱩᱛᱩᱢ? ᱤᱧ ᱵᱟᱵᱟ ᱧᱩᱛᱩᱢ ᱫᱚ ᱪᱟᱦᱟᱵ᱾ ᱟᱢᱟᱜ ᱧᱩᱛᱩᱢ? ᱤᱧᱟᱹᱜ ᱧᱩᱛᱩᱢ ᱵᱤᱱᱰᱩ᱾ ᱟᱪᱪᱷᱟ, ᱢᱚᱡᱟ ᱧᱩᱛᱩᱢ ᱭᱟ ᱱᱩᱭᱟᱜ ᱫᱚ᱾ ᱮ ᱢᱟᱨᱟᱝᱵᱟ ᱥᱮ ᱫᱟᱫᱟ ᱦᱚᱲ, ᱤᱧ ᱫᱚ ᱵᱟᱹᱧ ᱵᱷᱩᱞ ᱟᱠᱟᱫ᱾ ᱫᱟᱫᱟ, ᱞᱟᱹᱭ ᱢᱮ, ᱥᱚᱛᱚ ᱥᱚᱛᱚ ᱞᱟᱹᱭ ᱢᱮ, ᱛᱤᱥ ᱠᱷᱚᱱᱮᱢ ᱯᱟᱹᱨᱠᱟᱹᱣ ᱠᱟᱱᱟ ᱱᱚᱝᱠᱟ? ᱛᱤᱥ ᱠᱷᱚᱱᱤᱧ ᱯᱟᱹᱨᱠᱟᱹᱣ ᱠᱟᱱᱟ? ᱦᱳᱭ᱾ ᱤᱧ ᱞᱟᱹᱭᱟᱢ ᱠᱟᱱ ᱫᱚ, ᱦᱟᱯᱮ, ᱦᱟᱯᱮ, ᱠᱟᱛᱷᱟ ᱟᱸᱡᱚᱢ ᱞᱮᱵᱤᱱ᱾ ᱤᱧ ᱞᱟᱹᱭᱟᱵᱤᱱ ᱠᱟᱱ ᱫᱚ ᱦᱚᱞᱟ ᱠᱷᱚᱱ, ᱞᱟᱹᱭᱟᱵᱤᱱ᱾ ᱦᱚᱞᱟ ᱠᱷᱚᱱ? ᱦᱮᱸ? ᱦᱚᱞᱟ ᱠᱷᱚᱱ, ᱴᱷᱤᱠ ᱴᱷᱤᱠ ᱞᱟᱹᱭ ᱢᱮ, ᱵᱟᱠᱷᱟᱱ ᱫᱩᱦᱟᱹᱭ ᱠᱟᱱᱟ᱾ ᱦᱟᱯᱮ, ᱦᱟᱯᱮ, ᱤᱧ ᱞᱟᱹᱭᱟᱵᱤᱱ ᱠᱟᱱ ᱫᱚ, ᱤᱧ ᱫᱚ ᱜᱚᱲᱚᱧ ᱦᱮᱡ ᱟᱠᱟᱱᱟ᱾ ᱜᱚᱲᱚ ᱫᱮᱭᱟ ᱪᱮᱫ? ᱞᱟᱜᱟ ᱥᱟᱵ ᱟᱠᱟᱱ ᱢᱮᱭᱟ, ᱱᱤᱡᱮ ᱟᱨᱦᱚᱸ ᱜᱚᱲᱚᱢ ᱞᱟᱹᱭᱮᱜᱼᱟ᱾ ᱠᱟᱛᱷᱟ ᱟᱸᱡᱚᱢ ᱯᱩᱨᱟᱹᱣ ᱞᱮᱵᱤᱱ᱾ ᱢᱟ ᱞᱟᱹᱭ ᱞᱮᱢ᱾ ᱥᱟᱹᱨᱤ ᱠᱟᱛᱷᱟᱧ ᱞᱟᱹᱭᱟᱵᱤᱱ ᱠᱟᱱ ᱫᱚ, ᱟᱥᱞᱤ ᱠᱩᱢᱵᱽᱲᱩ ᱫᱚ ᱦᱟᱹᱱᱤ ᱚᱠᱚᱭ ᱫᱟᱹᱲ ᱚᱠᱚᱭ ᱦᱟᱹᱱᱤ? ᱦᱮᱸ, ᱮ ᱢᱟ᱾ ᱠᱷᱟᱹᱞᱤᱱᱟᱜ ᱛᱤᱧ ᱧᱮᱞ ᱠᱮᱫ ᱢᱮᱭᱟ ᱵᱟᱝ? ᱠᱷᱟᱹᱞᱤᱱᱟᱜ ᱛᱤᱧ ᱧᱮᱞ ᱠᱮᱫ ᱢᱮᱭᱟ, ᱞᱟᱜᱟ ᱥᱟᱵ ᱠᱮᱫ ᱢᱮᱭᱟ, ᱟᱨᱦᱚᱸ ᱤᱧ ᱦᱚᱸ ᱵᱟᱢ ᱴᱷᱤᱠᱟᱹ ᱜᱚᱫᱤᱧ ᱠᱟᱱ ᱫᱚ, ᱩᱴᱟᱹ ᱯᱟᱨᱚᱢ ᱜᱚᱫᱤᱧ ᱠᱟᱱᱟ᱾ ᱮ ᱢᱟᱨᱟᱝᱵᱟ, ᱚᱱᱟ ᱠᱟᱛᱷᱟ ᱫᱚ ᱵᱟᱝ᱾ ᱴᱷᱤᱠ ᱴᱷᱤᱠ ᱞᱟᱹᱭ ᱢᱮ, ᱚᱠᱚᱭ ᱴᱷᱮᱱᱮᱢ ᱦᱮᱡ ᱞᱮᱱᱟ? ᱴᱷᱤᱠ ᱴᱷᱤᱠ ᱤᱧ ᱞᱟᱹᱭᱟ, ᱚᱠᱚᱭ ᱴᱷᱮᱱ ᱦᱮᱡ ᱞᱮᱱᱟ? ᱦᱳᱭ᱾ ᱮ ᱢᱟᱨᱟᱝᱵᱟ ᱥᱮ ᱠᱟᱠᱟ, ᱦᱟᱯᱮ ᱟᱞᱚᱵᱤᱱ ᱫᱟᱞ ᱞᱤᱧᱟ᱾ ᱞᱚᱜᱚᱱ ᱞᱟᱹᱭᱮᱫ ᱟᱢ ᱥᱮ? ᱦᱟᱯᱮ, ᱡᱟᱦᱟᱸᱭ ᱥᱟᱹᱜᱟᱹᱭ ᱫᱚ ᱡᱟᱦᱟᱸ ᱞᱮᱠᱟ ᱟᱠᱟᱱ ᱜᱮ, ᱤᱧ ᱞᱟᱹᱭᱟᱵᱤᱱ ᱠᱟᱱ ᱫᱚᱧ, ᱤᱧ ᱫᱚ ᱚᱠᱚᱭ ᱴᱷᱮᱱ ᱦᱚᱸ ᱵᱟᱹᱧ ᱦᱮᱡ ᱟᱠᱟᱱᱟ᱾ ᱚᱠᱚᱭ ᱴᱷᱮᱱ ᱦᱚᱸ ᱵᱟᱢ ᱦᱮᱡ ᱟᱠᱟᱱᱟ? ᱦᱩᱰᱤᱧᱤᱡ ᱴᱷᱮᱱ ᱥᱮ ᱢᱟᱨᱟᱝᱤᱡ ᱴᱷᱮᱱ ᱮᱢ ᱦᱮᱡ ᱞᱮᱱᱟ? ᱦᱩᱰᱤᱧᱤᱡ ᱴᱷᱮᱱ ᱵᱟᱝ? ᱦᱩᱰᱤᱧ, ᱵᱟᱝᱟ, ᱦᱩᱰᱤᱧᱤᱡ ᱴᱷᱮᱱ ᱫᱚ᱾ ᱟᱫᱚ ᱚᱠᱚᱭ ᱴᱷᱮᱱ? ᱢᱟᱨᱟᱝᱤᱡ ᱴᱷᱮᱱ? No, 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 no. ᱵᱟᱝᱟ, ᱢᱟᱨᱟᱝᱤᱡ ᱴᱷᱮᱱ ᱫᱚ᱾ ᱢᱟᱨᱟᱝᱤᱡ ᱴᱷᱮᱱ ᱦᱚᱸ ᱵᱟᱝᱟ, ᱚᱠᱚᱭ ᱴᱷᱮᱱ? ᱛᱩᱞᱟᱹ ᱞᱟᱹᱭ ᱢᱮ ᱴᱷᱤᱠ ᱧᱚᱜ᱾ ᱟᱢ ᱥᱚᱛᱚᱢ ᱞᱟᱹᱭᱮᱜᱼᱟ ᱥᱮ ᱤᱧ ᱜᱮ ᱟᱨ ᱫᱩᱞᱦᱟᱹᱧ ᱮᱢᱟᱢ ᱠᱟᱱᱟ᱾ ᱮ, ᱵᱟᱵᱟ, ᱟᱞᱚᱢ ᱫᱟᱞᱤᱧᱟ᱾ ᱢᱟᱨᱟᱝᱤᱡ᱾ ᱢᱟᱨᱟᱝᱤᱡ, ᱦᱚᱸ, ᱵᱟᱲᱟᱭ ᱠᱤᱭᱟᱹᱧ, ᱢᱟᱨᱟᱝᱤᱡ ᱢᱮᱱᱛᱮ᱾ ᱵᱟᱲᱟᱭ ᱠᱤᱭᱟᱹᱧ, ᱛᱚᱵᱮ ᱟᱢ ᱪᱮᱫ ᱮᱢ ᱞᱟᱹᱭᱮᱜᱼᱟ? ᱟᱢ ᱱᱤᱛ ᱟᱹᱛᱩ ᱢᱚᱬᱮ ᱦᱚᱲᱤᱧ ᱦᱚᱦᱚ ᱟᱠᱚᱣᱟ ᱥᱮ ᱤᱫᱤ ᱠᱟᱛᱮᱢ ᱪᱟᱞᱟᱜᱼᱟ? ᱤᱫᱤ ᱵᱟ? ᱦᱳᱭ᱾ ᱤᱫᱤ ᱫᱚ ᱤᱭᱟᱹ᱾ ᱪᱮᱫ ᱮᱢ ᱞᱟᱹᱭᱮᱜᱼᱟ? ᱥᱮ ᱱᱤᱛ ᱜᱮ ᱴᱚᱞᱟ ᱦᱚᱲᱤᱧ ᱦᱚᱦᱚ ᱟᱠᱚ ᱠᱟᱱᱟ? ᱴᱚᱞᱟ ᱦᱚᱲ ᱵᱟ? ᱦᱳᱭ᱾ ᱟᱞᱚᱢ ᱦᱚᱦᱚ ᱟᱠᱚᱣᱟ, ᱴᱷᱤᱠ ᱜᱮᱭᱟ, ᱛᱚᱵᱮ ᱤᱫᱤ᱾ ᱤᱫᱤᱭᱮᱭᱟᱢ? ᱥᱟᱹᱨᱤᱢ ᱞᱟᱹᱭᱮᱜᱼᱟ ᱥᱮ ᱱᱤᱛᱚᱜ ᱫᱟᱞ ᱵᱚᱛᱚᱨ ᱛᱮᱢ ᱞᱟᱹᱭᱮᱜᱼᱟ ᱤᱫᱤᱭᱮᱭᱟᱹᱧ ᱢᱮᱱᱛᱮ? ᱵᱟᱝᱟ, ᱫᱟᱞ ᱵᱚᱛᱚᱨ ᱛᱮᱫᱚ ᱵᱟᱝᱟ, ᱥᱟᱹᱨᱤ ᱜᱮ ᱤᱫᱤᱭᱮᱭᱟᱹᱧ᱾ ᱦᱳᱭ᱾ ᱮ ᱢᱟᱹᱭ, ᱢᱟᱨᱟᱝ ᱢᱟᱥᱮ ᱱᱚᱰᱮ ᱦᱤᱡᱩᱜ ᱛᱚᱨᱟ ᱢᱮ᱾ ᱮ, ᱢᱟᱨᱟᱝ ᱵᱟ, ᱟᱨ ᱵᱟᱝᱠᱷᱟᱱ ᱛᱮᱦᱮᱧ ᱫᱚ ᱵᱟᱹᱧ ᱤᱫᱤ᱾ ᱪᱮᱫ? ᱟᱨᱦᱚᱸ ᱛᱮᱦᱮᱧ ᱫᱚ ᱵᱟᱢ ᱤᱫᱤᱭᱮᱭᱟ? ᱪᱮᱫ ᱜᱟᱯᱟᱢ ᱤᱫᱤᱭᱮᱭᱟ ᱥᱮ ᱪᱮᱫ ᱭᱟ? ᱚᱱᱟ ᱠᱟᱛᱷᱟ ᱫᱚ ᱵᱟᱝᱟ᱾ ᱟᱫᱚ, ᱤᱭᱟᱹ, ᱱᱚᱛᱮ ᱦᱤᱡᱩᱜ ᱵᱤᱱ᱾ ᱦᱮᱸ? ᱱᱚᱛᱮ, ᱱᱚᱛᱮ ᱥᱩᱨ ᱥᱩᱨ ᱦᱮᱡ ᱞᱮᱱ ᱵᱤᱱ᱾ ᱤᱭᱟᱹ, ᱥᱩᱨ ᱧᱚᱜ᱾ ᱦᱳᱭ᱾ ᱟᱫᱚ ᱦᱮᱸ? ᱛᱮᱦᱮᱧ ᱠᱷᱚᱱ ᱫᱚ ᱦᱮᱸ? ᱱᱩᱭ ᱟᱞᱮ ᱢᱟᱹᱭ ᱢᱤᱫ ᱨᱮᱵᱤᱱ ᱛᱟᱦᱮᱱᱟ᱾ ᱢᱤᱫ ᱨᱮ? ᱦᱳᱭ᱾ ᱢᱟᱨᱟᱝ ᱵᱟ, ᱡᱟᱦᱟᱱᱟᱜ ᱜᱮᱢ ᱞᱟᱹᱭ ᱠᱮᱫ, ᱱᱩᱭ ᱟᱹᱵᱤᱱ ᱦᱚᱯᱚᱱ ᱮᱨᱟ ᱫᱚ ᱵᱟᱹᱧ ᱤᱫᱤ ᱫᱟᱲᱮᱭᱟᱜᱼᱟ᱾ ᱪᱮᱫ? ᱵᱟᱵᱟ, ᱢᱟᱱᱮ, ᱤᱫᱤ ᱫᱩᱧ ᱤᱫᱤᱭᱟ᱾ ᱤᱫᱤ ᱫᱩᱧ ᱤᱫᱤᱭᱟ, ᱱᱩᱭ ᱫᱚ ᱵᱟᱝᱟ᱾ ᱤᱭᱟᱹ, ᱢᱟᱨᱟᱝᱤᱡ ᱫᱚ ᱵᱟᱝᱟ, ᱡᱩᱫᱤ ᱦᱟᱹᱱᱤ ᱦᱩᱰᱤᱧᱤᱡ ᱵᱤᱱ ᱮᱢᱟᱞᱤᱧ ᱠᱚᱜᱼᱟ᱾ ᱪᱮᱫ ᱮᱢ ᱞᱟᱹᱭ ᱠᱮᱫᱟ? ᱢᱟᱨᱟᱝ ᱫᱚ ᱵᱟᱝ, ᱦᱩᱰᱤᱧᱤᱡ᱾ ᱢᱟᱨᱟᱝ, ᱢᱟᱨᱟᱝᱤᱡ, ᱴᱷᱤᱠ ᱜᱮᱭᱟ, ᱡᱚᱠᱷᱚᱱ ᱵᱤᱱ ᱞᱟᱹᱭᱟ ᱢᱟᱨᱟᱝᱤᱡ ᱜᱮᱞᱤᱧ ᱤᱫᱤᱭᱮᱭᱟ᱾ ᱟᱫᱚ ᱥᱟᱞᱟ, ᱢᱤᱫ ᱦᱚᱲᱤᱧ ᱜᱚᱲᱚᱣᱟᱫᱮᱭᱟ, ᱞᱟᱥᱴ ᱨᱮ ᱤᱧ ᱜᱤᱧ ᱯᱷᱟᱥᱟᱣᱮᱱᱟ᱾ ᱥᱟᱞᱟ, ᱟᱨ ᱡᱩᱫᱤ ᱩᱱᱤ ᱦᱩᱰᱤᱧᱤᱡ ᱠᱚ ᱮᱢᱟᱹᱧ ᱠᱚᱜᱼᱟ, ᱮᱱᱠᱷᱟᱱᱤᱧ ᱨᱮᱵᱮᱱ ᱠᱚᱜᱼᱟ ᱭᱟ᱾ ᱥᱟᱞᱟ, ᱩᱱᱤ ᱢᱟ ᱵᱟᱠᱚ ᱮᱢᱟᱫᱤᱧᱟ᱾ ᱥᱟᱞᱟ, ᱱᱟᱹᱭ ᱱᱟᱹᱭ ᱠᱚ ᱮᱢ ᱠᱟᱣᱫᱤᱧᱟ᱾ ᱭᱟ, ᱱᱚᱣᱟ ᱵᱩᱰᱷᱤ ᱦᱟᱹᱛᱤ ᱞᱮᱠᱟᱧ ᱧᱮᱞᱮ ᱠᱟᱱ ᱫᱚ ᱵᱚᱨᱚ ᱜᱮ᱾ ᱴᱷᱤᱠ ᱜᱮᱭᱟ, ᱯᱷᱟᱥᱟᱣ ᱢᱟᱧ ᱯᱷᱟᱥᱟᱣ ᱦᱩᱭ ᱟᱠᱟᱱᱟ᱾ ᱟᱡ ᱵᱟᱵᱟ ᱦᱚᱸᱭ ᱞᱟᱹᱭᱮᱜᱼᱟ, ᱡᱩᱫᱤ ᱱᱩᱭ ᱵᱟᱹᱧ ᱤᱫᱤᱭᱮᱭᱟ, ᱢᱮᱱᱠᱷᱟᱱ ᱟᱹᱛᱩ ᱦᱚᱲᱮ ᱡᱟᱣᱨᱟᱣᱟᱹᱧᱟ᱾ ᱤᱭᱟᱹ, ᱢᱟᱨᱟᱝ ᱵᱟ ᱥᱮ ᱪᱤᱞᱤ ᱵᱤᱱ ᱦᱩᱭᱩᱜᱼᱟ? ᱴᱷᱤᱠ ᱜᱮᱭᱟ, ᱛᱚᱵᱮ ᱱᱩᱭ ᱜᱮᱞᱤᱧ ᱤᱫᱤᱭᱮ ᱠᱟᱱᱟ᱾ ᱚ, ᱮ ᱢᱟᱹᱭ, ᱫᱩ ᱟᱢᱟᱜ ᱥᱟᱢᱟᱱ ᱠᱚ ᱟᱹᱜᱩᱭ ᱢᱮ, ᱛᱮᱦᱮᱧ ᱨᱮᱜᱮᱧ ᱵᱤᱫᱟᱹᱭ ᱠᱟᱹᱵᱤᱱᱟ᱾